ᱵᱟᱵᱟ ᱫᱩᱞᱟᱹᱲ ᱛᱮᱦᱚᱧ ᱯᱩᱨᱩᱱ ᱜᱮᱭᱟ, ᱵᱚᱭᱦᱟ ᱫᱩᱞᱟᱹᱲ ᱛᱮᱦᱚᱧ ᱯᱩᱨᱩᱱ ᱜᱮᱭᱟ᱾ ᱟᱢᱟᱜ ᱫᱩᱞᱟᱹᱲ ᱛᱮᱛᱟᱝ ᱢᱮᱱᱟᱜ ᱛᱤᱧᱟᱹ, ᱟᱢᱟᱜ ᱫᱩᱞᱟᱹᱲ ᱨᱟᱥᱟ ᱪᱮ᱾ ᱥᱟᱱᱟᱢ ᱜᱟᱛᱮ ᱠᱚ ᱡᱚᱦᱟᱨ ᱜᱮ, ᱟᱨ ᱢᱤᱫᱴᱮᱡ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧ ᱫᱚ ᱟᱹᱰᱤ ᱫᱩᱠ ᱨᱮᱭᱟᱜ ᱠᱟᱛᱷᱟᱧ ᱟᱹᱜᱩ ᱟᱠᱟᱫ ᱛᱟᱵᱚᱱᱟ, ᱥᱮ ᱵᱷᱤᱰᱤᱭᱳᱧ ᱟᱹᱜᱩ ᱟᱠᱟᱫ ᱛᱟᱵᱚᱱᱟ, ᱡᱟᱦᱟᱸ ᱫᱚ ᱟᱵᱚᱨᱮᱱ ᱡᱚᱛᱚ ᱦᱚᱲ ᱯᱮ ᱵᱟᱰᱟᱭ ᱜᱮᱭᱟ ᱥᱚᱱᱤ ᱴᱩᱰᱩ, ᱟᱨ ᱚᱠᱚᱭ ᱠᱟᱱᱟ ᱚᱠᱚᱭ ᱵᱟᱝ ᱠᱟᱱᱟ, ᱛᱚ ᱩᱱᱤ ᱫᱚ ᱞᱟᱹᱭ ᱨᱮᱭᱟᱜ ᱫᱚᱨᱠᱟᱨ ᱵᱟᱝ ᱥᱮ᱾ ᱟᱨ ᱩᱱᱤ ᱥᱟᱶᱛᱮ ᱱᱤᱛᱚᱝ ᱟᱹᱰᱤ ᱫᱩᱠ ᱥᱮ ᱟᱹᱰᱤ ᱫᱩᱠ ᱨᱮ ᱢᱮᱱᱟᱭ ᱛᱟᱵᱚᱱᱟ, ᱥᱮ ᱟᱹᱰᱤ ᱫᱩᱠ ᱜᱷᱚᱴᱱᱟ ᱜᱷᱟᱴᱟᱣ ᱠᱟᱱᱟ᱾ ᱛᱚ ᱦᱚᱞᱟ ᱢᱟᱫᱷᱮᱨ ᱡᱟᱦᱟᱸ ᱫᱚ ᱪᱟᱞᱟᱣᱮᱱ 1 ᱛᱟᱹᱨᱤᱠᱷ ᱦᱤᱞᱳᱜ ᱥᱟᱹᱱᱤ ᱟᱡ ᱜᱚᱜᱚᱭ ᱵᱚᱸᱜᱟ ᱛᱟᱞᱟᱭᱮᱱᱟ, ᱟᱨ ᱚᱱᱟ ᱥᱟᱶᱛᱮ ᱟᱡ ᱵᱟᱵᱟ ᱫᱚ 4 ᱫᱤᱱ ᱚᱱᱟ ᱠᱷᱚᱱ ᱛᱟᱭᱚᱢᱮ ᱵᱚᱸᱜᱟ ᱛᱟᱞᱟᱭᱮᱱᱟ᱾ ᱥᱮ ᱟᱹᱰᱤ ᱫᱩᱠ, ᱥᱮ ᱟᱹᱰᱤ ᱫᱩᱠ ᱥᱟᱞᱟᱜ ᱥᱟᱹᱱᱤ ᱴᱩᱰᱩ ᱥᱟᱶᱛᱮ ᱱᱚᱝᱠᱟ ᱜᱷᱚᱴᱱᱟ ᱜᱷᱟᱴᱟᱣᱱᱟ, ᱥᱮ ᱟᱹᱰᱤ ᱫᱩᱠ ᱜᱷᱚᱴᱱᱟ ᱜᱷᱟᱴᱟᱣᱱᱟ᱾ ᱟᱨ ᱟᱹᱰᱤ ᱵᱷᱟᱵᱽᱱᱟ ᱨᱮᱭᱟᱜ ᱠᱟᱛᱷᱟ, ᱥᱮ ᱡᱚᱛᱚ ᱦᱚᱲ ᱜᱮ ᱟᱹᱰᱤ ᱫᱩᱠ, ᱥᱮ ᱟᱨ ᱥᱟᱹᱱᱤ ᱴᱩᱰᱩ ᱱᱤᱛᱚᱝ ᱫᱚ ᱟᱹᱰᱤ ᱢᱩᱥᱠᱤᱞ ᱨᱮᱭ ᱯᱟᱲᱟᱣ ᱟᱠᱟᱱ ᱛᱟᱵᱚᱱᱟ᱾ ᱟᱨ ᱟᱵᱚ ᱜᱮ ᱱᱤᱭᱟᱹ ᱜᱮᱵᱚᱱ ᱟᱥᱟᱭ ᱢᱟ, ᱥᱟᱹᱱᱤ ᱴᱩᱰᱩ ᱢᱚᱡᱽ ᱛᱮ ᱛᱟᱦᱮᱱ ᱢᱟ ᱟᱨ ᱢᱚᱡᱽ ᱛᱮᱠᱚ ᱛᱟᱦᱮᱱ ᱛᱟᱠᱚ ᱡᱚᱛᱚ ᱦᱚᱲ, ᱟᱨ ᱢᱚᱡᱽ ᱛᱮ ᱪᱟᱸᱫᱳ ᱵᱚᱸᱜᱟ ᱴᱷᱮᱱ ᱱᱮᱦᱚᱨ ᱠᱟᱛᱮ ᱡᱮᱢᱚᱱ ᱪᱟᱸᱫᱳ ᱴᱷᱮᱱ ᱠᱷᱚᱱ ᱢᱚᱡᱽ ᱜᱮ ᱟᱵᱚ ᱠᱚᱫᱚ ᱱᱤᱭᱟᱹ ᱜᱮᱵᱚᱱ ᱟᱥᱟᱭ ᱢᱟ, ᱥᱟᱹᱱᱤ ᱴᱩᱰᱩ ᱫᱟᱲᱮ ᱠᱮᱴᱮᱡᱚᱜ ᱞᱟᱹᱜᱤᱫ ᱪᱟᱸᱫᱳ ᱵᱚᱸᱜᱟ ᱡᱮᱢᱚᱱ ᱫᱟᱲᱮ ᱮᱢᱟᱭ ᱢᱟ, ᱟᱨ ᱡᱟᱦᱟᱸ ᱥᱟᱹᱱᱤ ᱴᱩᱰᱩ ᱟᱡ ᱜᱚᱜᱚ ᱟᱨ ᱟᱡ ᱵᱟᱵᱟ ᱠᱤᱱ ᱵᱚᱸᱜᱟ ᱛᱟᱞᱟᱣ ᱟᱠᱟᱱ, ᱩᱱᱠᱤᱱ ᱡᱮᱢᱚᱱ ᱥᱚᱨᱚᱜᱽ ᱯᱩᱨᱤ ᱨᱮ ᱥᱩᱠ ᱛᱮᱠᱤᱱ ᱛᱟᱦᱮᱱ ᱢᱟ, ᱥᱮ ᱟᱹᱠᱤᱱᱟᱜ ᱟᱛᱢᱟ ᱥᱩᱠ ᱛᱮ ᱛᱟᱦᱮᱱ ᱢᱟ᱾ ᱢᱟ ᱛᱚᱵᱮ ᱤᱱᱠᱟ ᱜᱮ᱾